ᱡᱚᱛᱚ ᱠᱚ ᱡᱚᱦᱟᱨ, ᱨᱚᱛᱤ ᱤᱧᱟᱹᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱤᱦᱤᱧ ᱫᱚ ᱦᱮᱡ ᱦᱩᱭ ᱠᱟᱱᱟ ᱱᱚᱣᱟ ᱤᱭᱩᱱᱤᱵᱷᱟᱨᱥᱤᱴᱤ ᱛᱮ᱾ ᱛᱷᱚᱲᱟ ᱟᱞᱮ ᱫᱚᱞᱮ ᱛᱟᱭᱚᱢ ᱮᱱᱟ, ᱯᱷᱞᱮᱜ ᱦᱳᱥᱴᱤᱝ ᱵᱟᱞᱮ ᱧᱮᱞ ᱛᱤᱭᱳᱜ ᱞᱮᱫᱟ᱾ ᱵᱟᱹᱵᱩᱣᱟᱜ ᱫᱚ ᱟᱹᱰᱤ ᱢᱚᱱᱮ ᱛᱟᱦᱮᱸ ᱠᱟᱱᱟ ᱵᱚᱞᱮ ᱯᱷᱞᱮᱜ ᱦᱳᱥᱴᱤᱝ ᱧᱮᱞ ᱨᱮᱭᱟᱜ᱾ ᱛᱤᱦᱤᱧ ᱫᱚ ᱥᱠᱩᱞ ᱦᱚᱸ ᱯᱟᱨᱥᱚ ᱠᱷᱚᱱ ᱮᱠᱡᱟᱢ ᱦᱩᱭᱩᱜ ᱛᱟᱠᱚ ᱞᱟᱹᱜᱤᱫ, ᱛᱚ ᱚᱱᱟ ᱛᱮᱠᱚ ᱪᱷᱩᱴᱤ ᱟᱠᱟᱫ ᱠᱚᱣᱟ ᱠᱟᱹᱴᱤᱡ ᱠᱞᱟᱥ ᱨᱮᱱ ᱜᱤᱫᱽᱨᱟᱹ ᱫᱚ, ᱛᱚ ᱵᱟᱭ ᱪᱟᱞᱟᱣ ᱞᱮᱱᱛᱮ ᱢᱮᱱᱫᱟ, "ᱢᱟᱢᱢᱤ, ᱫᱮᱞᱟ ᱚᱸᱰᱮ ᱵᱚ ᱪᱟᱞᱟᱜᱼᱟ᱾" ᱟᱫᱚ ᱚᱱᱟ ᱦᱮᱡ ᱞᱮᱱᱟᱞᱮ, ᱫᱚ ᱱᱟᱥᱮᱱᱟᱜ ᱞᱮ ᱛᱟᱭᱱᱚᱢ ᱧᱚᱜ ᱮᱱᱟ᱾ ᱟᱨ ᱥᱟᱶᱛᱮ ᱢᱟ ᱡᱚᱛᱚ ᱠᱚ ᱦᱮᱯᱤ ᱤᱱᱰᱤᱯᱮᱱᱰᱮᱱᱥ ᱰᱮ᱾ ᱟᱨ ᱦᱟᱹᱱᱤ ᱦᱟᱱᱛᱮ ᱨᱮ ᱵᱟᱹᱵᱩ, ᱦᱟᱹᱱᱤ ᱦᱟᱸᱰᱮ ᱛᱤᱸᱜᱩ ᱟᱠᱟᱱ ᱢᱚᱦᱮᱥᱣᱚᱨᱤ ᱟᱨ ᱞᱚᱞᱤᱛᱟ ᱛᱟᱠᱚ ᱦᱟᱱᱠᱩ᱾ हाँ, हाँ, आ जाओ। Happy Independence Day आप सभी को। हाँ, यहीं पे हो आप लोग? ᱟᱪᱪᱷᱟ, ᱟᱪᱪᱷᱟ᱾ ᱱᱩᱠᱩᱣᱟᱜ ᱯᱮᱨᱮᱰ ᱦᱚᱸ ᱵᱟᱞᱮ ᱧᱮᱞ ᱛᱤᱭᱳᱜ ᱞᱮᱫᱟ, ᱱᱟᱥᱮᱱᱟᱜ ᱞᱮ ᱞᱮᱴ ᱮᱱᱟ ᱟᱞᱮ ᱫᱚ᱾ अरे बाबू, आ बाबू, दीदी लोग के साथ फोटो क्लिक करते हैं। ᱱᱩᱠᱩ ᱫᱚ NCC ᱨᱮᱱ ᱠᱟᱱᱟ ᱠᱚ᱾ ᱟᱨ इतना अच्छा स्माइल करो। ᱛᱷᱚᱲᱟ ᱞᱮ ᱛᱟᱭᱱᱚᱢ ᱮᱱᱟ, ᱵᱟᱠᱷᱟᱱ ᱢᱚᱡᱽ ᱜᱮ ᱦᱩᱭ ᱠᱚᱜᱼᱟ, ᱯᱩᱨᱟᱹ ᱞᱮ ᱧᱮᱞ ᱠᱮᱭᱟ ᱡᱚᱛᱚᱣᱟᱜ᱾ ᱟᱨ ᱱᱩᱠᱩ NCC ᱨᱮᱱ ᱜᱤᱫᱽᱨᱟᱹ ᱠᱚ᱾ ᱵᱟᱹᱵᱩ ᱫᱚ ᱥᱟᱭᱠᱮᱞ ᱛᱮ ᱦᱮᱡ ᱞᱮᱱᱟ᱾ ᱮᱵᱟᱨᱮ ᱥᱟᱭᱤᱰ ᱠᱷᱚᱱ ᱥᱮ᱾ ᱪᱚᱞᱚ᱾ ᱦᱮᱸ᱾ ᱱᱤᱛᱚᱜ ᱫᱚᱞᱮ ᱨᱩᱣᱟᱹᱲᱚᱜ ᱠᱟᱱᱟ᱾ ᱛᱚ ᱛᱷᱚᱲᱟ ᱜᱟᱱ ᱵᱷᱤᱰᱤᱭᱳᱧ ᱵᱮᱱᱟᱣ ᱞᱮᱫᱟ ᱚᱸᱰᱮ, ᱞᱮᱴ ᱱᱟᱞᱮ, ᱟᱫᱚ ᱚᱱᱟᱜᱮ ᱦᱟᱸᱜ ᱤᱧ ᱰᱟᱞᱟᱣ ᱠᱟᱜᱼᱟ ᱵᱷᱤᱰᱤᱭᱳ ᱨᱮ, ᱧᱮᱞ ᱛᱟᱵᱚᱱ ᱯᱮ᱾ 36 Jharkhand Battalion की। Hand out. ᱦᱩᱭᱱᱟ᱾ पानी, फेस में पानी डाले थे। ᱟᱨ ᱱᱤᱛᱚᱜ ᱫᱚ ᱦᱮᱡ ᱱᱟᱞᱮ ᱚᱲᱟᱜ ᱛᱮ, ᱥᱮᱴᱮᱨ ᱱᱟᱞᱮ᱾ ᱟᱨ ᱱᱩᱠᱩ ᱫᱚᱠᱚ ᱡᱤᱨᱟᱹᱣ ᱮᱱᱟ ᱵᱟᱨᱦᱮ ᱨᱮᱜᱮ᱾ ᱟᱹᱰᱤ ᱢᱚᱡᱽ ᱦᱚᱭᱮᱫ ᱠᱟᱱᱟ ᱱᱚᱛᱮ ᱨᱮ ᱛᱮᱦᱮᱧ᱾ मम्मी, देखो। मैं तुझे सुट्टी वुट्टी नहीं खेल। अभी नहीं खेलो, आराम करने दो, थक गई है दोनों ना। बहुत इजी। ᱵᱟᱞᱮ ᱡᱚᱢ ᱞᱮᱫ ᱠᱚᱣᱟ᱾ ᱞᱟᱹᱭᱫᱟ ᱚᱠᱚᱭ ᱞᱟᱹᱭᱟᱭ ᱠᱟᱱᱟ, ᱛᱟᱭᱱᱚᱢ ᱱᱟᱞᱮ, ᱡᱷᱟᱱᱰᱟ ᱯᱟᱭᱨᱟ ᱫᱚ ᱵᱟᱞᱮ ᱧᱮᱞ ᱛᱤᱭᱳᱜ ᱞᱮᱫ᱾ ᱚᱱᱟ ᱚᱠᱟᱛᱮᱢ ᱪᱟᱞᱟᱜ ᱠᱟᱱᱟ ᱵᱟᱹᱵᱩ? भिंडी ᱜᱚᱫ ᱢᱮ ᱵᱟᱹᱵᱩ, भिंडी तोड़ दो थोड़ा। ᱦᱳᱭ, ᱵᱷᱤᱱᱰᱤ ᱦᱚᱸᱞᱮ ᱜᱚᱫ ᱛᱚᱨᱟᱭᱮᱫᱟ, ᱫᱤᱫᱤ ᱩᱱᱤ ᱥᱟᱵ ᱠᱟᱜ᱾ ᱢᱤᱫ ᱛᱚᱦᱚᱵ ᱦᱩᱭᱱᱟ᱾ ᱟᱨ ᱛᱤᱦᱤᱧ ᱦᱚᱸ ᱱᱩᱠᱩ ᱫᱚᱠᱚ ᱛᱟᱭᱱᱚᱢ ᱱᱟ᱾ ᱵᱟᱝ ᱠᱟᱱᱟ ᱠᱚ ᱤᱭᱟᱹ ᱣᱟᱞᱟ ᱫᱚ ᱤᱧ᱾ ᱟᱨ 15 ᱟᱜᱚᱥᱴ ᱵᱟᱠᱷᱨᱟ ᱱᱩᱭ ᱜᱳᱯᱟᱞ ᱵᱟᱹᱵᱩᱭ ᱦᱮᱡ ᱠᱟᱱᱟ᱾ ᱵᱚᱞ ᱮᱱᱮᱡ ᱧᱮᱞ ᱮ ᱦᱮᱡ ᱞᱮᱱᱟ 15 ᱟᱜᱚᱥᱴ ᱵᱟᱠᱷᱨᱟ, ᱢᱮᱱᱠᱷᱟᱱ ᱵᱟᱝ ᱦᱩᱭᱩᱜ ᱠᱟᱱ ᱵᱚᱞ ᱮᱱᱮᱡ ᱢᱟ, ᱠᱮᱱᱥᱮᱞ ᱠᱮᱫ ᱠᱚ᱾ ᱠᱮᱱᱥᱮᱞ ᱠᱮᱫᱟ ᱠᱚ? ᱦᱮᱸ᱾ ᱟᱨ ᱱᱩᱠᱤᱱ ᱠᱩᱲᱤ ᱟᱨ ᱠᱚᱲᱟ ᱫᱚᱠᱤᱱ ᱱᱟᱥᱛᱟᱜ ᱠᱟᱱᱟ 15 ᱟᱜᱚᱥᱴ ᱵᱟᱠᱷᱨᱟ᱾ नहीं खाओगे? ᱛᱷᱚᱲᱟ ᱜᱟᱱ ᱡᱚᱢ ᱞᱮᱜᱟᱭ ᱢᱮ ᱦᱳ᱾ ᱦᱮᱸ, ᱟᱞᱚᱢ ᱡᱚᱢᱟ, ᱟᱢ ᱫᱚ ᱫᱤᱫᱤᱭ ᱡᱚᱢᱟ᱾ ᱦᱮᱸ᱾ ᱦᱳᱭ, ᱞᱚᱞᱤᱛᱟ ᱫᱤᱫᱤ ᱦᱚᱸᱭ ᱟᱹᱜᱩ ᱠᱮᱫ ᱛᱟᱭᱟ 15 ᱟᱜᱚᱥᱴ ᱣᱟᱞᱟ ᱱᱟᱥᱛᱟ, ᱥᱮᱣ, ᱵᱩᱸᱫᱤᱭᱟ, ᱥᱚᱢᱚᱥᱟ, ᱠᱮᱞᱟ᱾ ᱢᱟ ᱛᱟᱦᱮᱸ ᱦᱟᱛᱟᱲᱚᱜ ᱯᱮ ᱦᱳᱭ, ᱫᱟᱠᱟ ᱦᱟᱛᱟᱲ ᱛᱟᱵᱚᱱ ᱯᱮ, ᱦᱮᱸ᱾ ᱱᱤᱛᱚᱜ ᱫᱚ ᱢᱚᱸᱰᱷᱟ ᱦᱩᱭ ᱠᱟᱱᱟ, ᱛᱷᱚᱲᱟ ᱚᱱᱛᱮ ᱠᱟᱹᱢᱤ ᱢᱮᱱᱟᱜᱼᱟ, ᱚᱱᱛᱮ ᱪᱟᱞᱟᱜ ᱦᱩᱭᱩᱜ ᱠᱟᱱᱟ᱾ ᱟᱨ ᱤᱫᱤᱭᱮ ᱠᱟᱱᱟᱭ ᱛᱤᱦᱤᱧ ᱫᱚ ᱜᱳᱯᱟᱞ ᱵᱟᱹᱵᱩ ᱤᱫᱤᱭᱮᱫᱤᱧᱟ ᱛᱤᱦᱤᱧ ᱫᱚ᱾ ᱢᱚᱱᱳᱡᱽ ᱵᱟᱹᱱᱩᱭᱟ, ᱛᱚ ᱵᱟᱭᱤᱠ ᱛᱮ ᱪᱟᱞᱟᱜ ᱦᱩᱭᱩᱜ ᱠᱟᱱᱟ ᱛᱤᱦᱤᱧ ᱫᱚ, ᱚᱱᱟᱛᱮ ᱥᱩᱱᱩᱢ ᱞᱤᱧ ᱯᱮᱨᱮᱡ ᱠᱮᱫᱟ᱾ ᱟᱨ ᱵᱟᱯᱨᱮ, ᱱᱚᱰᱮ ᱦᱚᱸ ᱵᱟᱝ, ᱛᱤᱦᱤᱧ ᱫᱚ ᱫᱮᱥ ᱵᱷᱚᱠᱛᱤ ᱥᱮᱨᱮᱧ ᱜᱚᱴᱟ ᱜᱮ ᱤᱱᱟᱹᱜ ᱢᱚᱡᱽ ᱟᱸᱡᱚᱢᱚᱜ ᱠᱟᱱᱟ, ᱪᱮᱫ ᱤᱧ ᱞᱟᱹᱭᱟ᱾ ᱤᱱᱟᱹ ᱯᱟᱠᱟ ᱯᱟᱠᱟ ᱵᱟᱝ ᱫᱮᱥ ᱵᱷᱚᱠᱛᱤ ᱥᱮᱨᱮᱧ ᱦᱚᱸᱠᱚ ᱵᱮᱱᱟᱣ ᱠᱟᱜ ᱥᱮ, ᱮᱠᱫᱚᱢ ᱢᱚᱱᱮ ᱨᱮ ᱟᱹᱰᱤ ᱨᱟᱹᱥᱠᱟᱹ ᱵᱩᱡᱷᱟᱹᱜᱼᱟ ᱚᱱᱟ ᱟᱸᱡᱚᱢ ᱠᱟᱛᱮ᱾ ᱟᱨ ᱱᱤᱛᱚᱜ ᱫᱚ ᱣᱟᱯᱟᱥ ᱚᱲᱟᱜ ᱦᱮᱡ ᱦᱩᱭᱱᱟ᱾ ᱟᱨ ᱦᱩᱭᱩᱜ ᱠᱟᱱᱟ 2 ᱵᱟᱡᱟᱜ ᱚᱠᱛᱮ᱾ ᱟᱨ ᱵᱟᱹᱵᱩ ᱪᱮᱫ ᱮ ᱪᱤᱠᱟᱹᱭ ᱠᱟᱱᱟ ᱧᱮᱞᱮ ᱦᱩᱭᱩᱜᱼᱟ ᱱᱤᱛᱚᱜ᱾ ᱩᱱᱤ ᱢᱳᱵᱟᱭᱤᱞ ᱜᱮ ᱠᱷᱟᱹᱞᱤ ᱩᱭᱩᱝ ᱠᱟᱜᱼᱟ᱾ ᱵᱟᱹᱵᱩ, हम आ गए᱾ ᱵᱟᱵᱟᱨᱮ, ᱱᱩᱠᱩ ᱜᱤᱛᱤᱡ ᱪᱟᱵᱟ ᱡᱚᱛᱚ ᱦᱚᱲ᱾ ᱦᱮᱨᱮ, ᱦᱮᱨᱮ᱾ ᱡᱟᱹᱯᱤᱫ ᱠᱟᱜ ᱥᱮ ᱯᱮ ᱯᱷᱳᱱ ᱯᱮ ᱧᱮᱞ ᱫᱟ? ᱦᱮᱸ, आ गए हम᱾ ᱫᱟᱠᱟ ᱯᱮ ᱡᱚᱢ ᱠᱮᱫᱟ? ᱟᱨ ᱵᱟᱹᱵᱩ ᱢᱟ ᱵᱟᱭ ᱫᱤᱥᱟᱹᱭᱮᱫᱤᱧ ᱛᱟᱦᱮᱸ ᱥᱮ ᱪᱮᱫ? ᱦᱚᱸ, ᱥᱮᱨᱮᱧᱮᱫ ᱛᱟᱦᱮᱸ ᱵᱮᱱ? ᱪᱚᱞᱚ ᱛᱚ ᱫᱳ ᱞᱟᱭᱤᱱ ᱟᱸᱡᱚᱢ ᱟᱹᱧ ᱢᱮᱥᱮ ᱢᱤᱫᱴᱟᱝ ᱫᱮᱥ ᱵᱷᱚᱠᱛᱤ ᱥᱮᱨᱮᱧ, ᱪᱚᱞᱚ᱾ मेरा मेरा मुल्क, मेरा देश, मेरा ये वतन, शांति का, उन्नति का, प्यार का चमन, इसके वास्ते निसार है। ᱵᱟᱦ, ᱟᱹᱰᱤ ᱢᱚᱡᱽ ᱮ ᱥᱮᱨᱮᱧ ᱠᱮᱫᱟ᱾ ᱦᱮᱸ, ᱟᱨ ᱚᱱᱛᱮ ᱫᱤᱫᱤ ᱫᱚ ᱵᱚᱞ ᱨᱮ ᱫᱩᱲᱩᱵ ᱠᱟᱱᱟ᱾ ᱪᱚᱞᱚ ᱛᱚᱵᱮ ᱫᱟᱠᱟ ᱵᱚ ᱡᱚᱢᱟ, ᱪᱚᱞᱚ᱾ ᱵᱟᱛᱷᱨᱩᱢ ᱨᱮ ᱟᱞᱚᱢ ᱜᱟᱛᱮᱜ, ᱦᱤᱡᱩᱜ ᱢᱮ᱾ ᱯᱟᱯᱟ ᱵᱟᱭ ᱦᱮᱡ ᱠᱟᱱᱟ? ᱵᱟᱭ ᱦᱮᱡ ᱠᱟᱱᱟ᱾ ᱮᱭ, ᱟᱞᱚᱢ ᱫᱮᱡ ᱵᱟᱲᱟᱭᱟ ᱵᱮᱴᱟ, ᱦᱤᱡᱩᱜ ᱢᱮ᱾ ᱱᱤᱛᱚᱜ ᱫᱚ ᱫᱟᱠᱟ ᱡᱚᱢ ᱞᱟᱹᱜᱤᱫ ᱞᱮ, ᱟᱨ ᱵᱟᱹᱵᱩ ᱫᱚ ᱱᱮᱛᱮ ᱯᱟᱥᱮ ᱛᱮ ᱫᱟᱠᱟ ᱦᱟᱱᱮ, ᱟᱨ ᱟᱡ ᱫᱚ ᱜᱟᱭᱟᱵ ᱛᱮ ᱪᱚ, ᱚᱱᱛᱮ ᱫᱤᱫᱤ ᱠᱩᱲᱤ᱾ ᱟᱨ ᱛᱤᱦᱤᱧ ᱫᱚ ᱟᱪᱟᱨ ᱠᱚ ᱵᱷᱟᱞᱚ ᱡᱚᱢ ᱦᱩᱭᱩᱜᱼᱟ᱾ ᱱᱚᱣᱟ ᱫᱚ ᱦᱟᱱᱮ ᱦᱤᱞᱳᱜ ᱞᱮᱛᱟᱲ ᱫᱤ ᱦᱩᱭᱩᱜ ᱠᱮᱫ ᱛᱮ᱾ ᱠᱟᱥᱢᱤᱨ ᱣᱟᱞᱟ ᱟᱪᱟᱨ ᱠᱟᱱᱟ, ᱚᱱᱟ ᱮᱯᱮᱞ ᱟᱪᱟᱨ ᱪᱟᱵᱟᱜ ᱠᱟᱱᱟ ᱦᱟᱸᱜ᱾ ᱚᱱᱟᱜᱮ ᱡᱚᱢ ᱦᱩᱭᱩᱜᱼᱟ᱾ खाना खाने का डोरेमोन देख सकते हैं? अच्छा, देखो, चलो बैठो, खाना खा लो। Doraemon, Nobita. ᱤᱧ ᱫᱚ ᱰᱳᱨᱮᱢᱚᱱ, ᱞᱟᱧᱪ ᱨᱮᱫᱚ ᱦᱮᱱᱟᱜᱼᱟ ᱦᱚᱸᱜᱼᱚᱭ ᱟᱱᱰᱟ ᱠᱟᱨᱤ ᱟᱨ ᱚᱱᱟ ᱠᱚᱸᱰᱷᱟ ᱵᱷᱤᱱᱰᱤ ᱩᱛᱩ, ᱠᱚᱸᱰᱷᱟ ᱟᱲᱟᱜ ᱵᱷᱤᱱᱰᱤ ᱩᱛᱩ᱾ ᱱᱤᱭᱟᱹ ᱫᱚ ᱩᱱᱠᱩ ᱠᱟᱨᱴᱩᱱ ᱧᱮᱞ ᱞᱟᱹᱜᱤᱫ ᱜᱮ ᱵᱟᱠᱚ ᱪᱟᱵᱟᱭᱮᱱᱟ᱾ ᱪᱮᱫ ᱚᱠᱟᱴᱟᱜ ᱥᱤᱵᱤᱞ ᱠᱟᱱᱟ? ᱮᱯᱮᱞ? मेरा पेड़ है। ᱠᱟᱢᱟᱞ ᱠᱟᱠᱲᱤ? ᱫᱟᱜ ᱩᱱᱟᱹᱣ ᱠᱟᱜ ᱟᱹᱰᱤ ᱞᱟᱹᱴᱩ᱾ ᱦᱮᱸ᱾ ᱞᱚ ᱦᱟᱸᱜ ᱵᱚ ᱤᱫᱤᱭᱟ, ᱵᱚ ᱤᱫᱤᱭᱟ᱾ ᱟᱨ ᱫᱟᱠᱟ ᱞᱮ ᱡᱚᱢᱮᱫ ᱛᱟᱦᱮᱸ ᱥᱮ, ᱤᱱᱟᱹᱜ ᱛᱮᱜᱮ ᱦᱚᱸ ᱟᱹᱰᱤ ᱞᱟᱹᱴᱩ ᱫᱟᱜ ᱩᱱᱟᱹᱣ ᱠᱮᱫᱟ᱾ ᱟᱞᱚᱢ ᱫᱮᱡᱚᱜᱼᱟ ᱵᱮᱴᱟᱭ᱾ ᱚ, ᱱᱤᱭᱟᱹ ᱛᱮᱢ ᱞᱮᱵᱮᱫ ᱠᱟᱱ ᱯᱟᱯᱟᱣᱟᱜ ᱯᱮᱱᱴ ᱫᱚ᱾ ᱦᱮᱸ? ᱪᱚᱞᱚ ᱵᱚᱦᱟᱨ ᱜᱚᱫᱟ᱾ ᱦᱮᱡ ᱜᱚᱫᱚᱜ ᱦᱟᱸᱜ ᱫᱟᱜ ᱠᱷᱟᱡ᱾ ᱱᱤᱛᱚᱜ ᱫᱚ ᱦᱩᱭᱩᱜ ᱠᱟᱱᱟ ᱟᱹᱭᱩᱵ ᱵᱮᱞᱟ ᱚᱠᱛᱮ᱾ ᱟᱨ ᱵᱟᱹᱵᱩ ᱫᱚ ᱴᱤᱵᱷᱤ ᱠᱚᱭᱚᱜ ᱠᱟᱫᱟ᱾ ᱟᱨ ᱤᱧ ᱢᱟ ᱱᱤᱛ ᱱᱤᱛ ᱜᱤᱧ ᱵᱮᱨᱮᱫᱚᱜ ᱠᱟᱱᱟ, ᱮᱠᱫᱚᱢ ᱤᱧ ᱡᱟᱹᱯᱤᱫ ᱠᱮᱫᱟ ᱛᱮᱦᱮᱧ ᱫᱚ᱾ ᱫᱟᱠᱟ ᱡᱚᱢ ᱵᱟᱲᱟ ᱠᱟᱛᱮ ᱥᱤᱛᱩᱝ ᱥᱤᱛᱩᱝ ᱚᱱᱛᱮ ᱠᱷᱚᱡ ᱞᱤᱧ ᱦᱮᱡ ᱮᱱᱟ ᱥᱮ, ᱛᱚ ᱯᱩᱨᱟᱹ ᱞᱟᱸᱜᱟ ᱦᱩᱭᱱᱟ᱾ ᱛᱚᱧ ᱡᱤᱨᱟᱹᱣ ᱠᱟᱱ ᱛᱟᱦᱮᱸᱫ, ᱱᱤᱛ ᱤᱧ ᱵᱮᱨᱮᱫᱚᱜ ᱠᱟᱱᱟ᱾ ᱛᱚ ᱛᱮᱦᱮᱧ ᱱᱩᱠᱩ ᱜᱤᱫᱽᱨᱟᱹ ᱯᱟᱨᱠ ᱥᱮᱫ ᱫᱟᱬᱟ ᱵᱟᱲᱟ ᱤᱫᱤ ᱦᱚᱸᱧ ᱢᱮᱱ ᱞᱮᱫᱟ, ᱚᱱᱟ ᱦᱚᱸ ᱵᱟᱹᱧ ᱤᱫᱤ ᱫᱟᱲᱮᱭᱟᱠᱚᱣᱟ᱾ ᱟᱨ ᱥᱚ ᱜᱮ᱾ तो चलो अभी बाय। अभी तो पार्क तो बंद हो जाएगी ना थोड़ा देर। ᱵᱟᱹᱵᱩ ᱫᱚ ᱞᱩᱴᱤ ᱞᱚᱴ ᱞᱚᱴᱚᱭᱮᱱᱟ, ᱵᱟᱢ ᱦᱚᱦᱚ ᱟᱹᱫᱤᱧᱟ ᱛᱚ ᱢᱤᱫᱴᱟᱝ᱾ ᱵᱟᱹᱵᱩ ᱦᱚᱸ ᱢᱳᱵᱟᱭᱤᱞ ᱧᱮᱞ ᱨᱮ ᱵᱤᱡᱤᱭᱮᱱᱟ, ᱵᱟᱭ ᱦᱚᱦᱚ ᱟᱹᱫᱤᱧᱟ᱾ ᱧᱟᱢ ᱠᱟᱱᱟ ᱩᱫ᱾ ᱫᱤᱫᱤ ᱟᱹᱰᱤ ᱢᱚᱱᱮ ᱞᱟᱜᱟᱣ ᱠᱟᱛᱮ ᱚᱱᱛᱮᱭ ᱠᱚᱭᱚᱜ ᱟᱠᱟᱫᱟ, ᱟᱫᱚᱧ ᱢᱮᱛᱟᱭ ᱠᱟᱱᱟ, "ᱩᱫ ᱡᱟᱱᱟᱢ ᱱᱟ ᱥᱮ ᱪᱮᱫ?" ᱵᱟᱹᱵᱩ ᱫᱚ ᱦᱟᱹᱱᱤ ᱫᱟᱹᱲ ᱵᱟᱲᱟᱭ ᱠᱟᱱᱟ᱾ ᱟᱨ ᱟᱞᱮ ᱢᱟᱞᱮ ᱡᱤᱨᱟᱹᱣ ᱵᱟᱲᱟ ᱟᱠᱟᱱ ᱥᱮ, ᱩᱱᱟᱹᱜ ᱞᱟᱹᱴᱩ ᱫᱟᱜ ᱠᱮᱫᱟ, ᱱᱚᱜᱼᱚᱭ ᱦᱚᱸ ᱚᱸᱰᱮ ᱦᱚᱸ ᱯᱮᱨᱮᱡ ᱩᱛᱟᱹᱨ ᱮᱱᱟ᱾ ᱯᱩᱨᱟᱹ ᱡᱟᱹᱱᱤᱡ ᱟᱹᱛᱩᱭᱮᱱᱟ ᱱᱚᱣᱟ ᱠᱚᱨᱮ, ᱟᱞᱮ ᱢᱟᱞᱮ ᱡᱟᱹᱯᱤᱫ ᱵᱟᱲᱟ ᱠᱮᱫ, ᱵᱟᱞᱮ ᱫᱤᱥᱟᱹᱭᱮᱫ ᱠᱟᱱ᱾ ᱟᱨ ᱛᱤᱦᱤᱧ ᱫᱚ ᱟᱨᱦᱚᱸ ᱥᱟᱱᱛ ᱟᱹᱭᱠᱟᱹᱜ ᱠᱟᱱᱟ ᱟᱞᱮ ᱥᱮᱫ ᱱᱚᱛᱮ 15 ᱟᱜᱚᱥᱴ ᱤᱭᱟᱹᱛᱮ᱾ ᱪᱤᱠᱟᱹᱭᱮᱱᱟ ᱵᱟᱹᱵᱩ ᱞᱟᱸᱫᱟ ᱟᱹᱜᱩᱭᱮᱫᱟᱭ? ᱪᱮᱫ ᱱᱟ? ᱦᱮᱸ? ᱥᱤᱞᱤᱭᱟ ᱛᱟᱹᱠᱤᱱ ᱵᱟᱹᱠᱤᱱ ᱦᱤᱡᱩᱜ ᱠᱟᱱᱟ? ᱦᱮᱸ? ᱟᱨ ᱚᱱᱟ ᱫᱟᱜ ᱨᱮ ᱵᱟᱠᱚ ᱫᱚᱱᱟ, ᱚᱱᱟ ᱨᱮᱢ ᱫᱚᱱ ᱠᱷᱟᱡ ᱚᱱᱮ ᱚᱱᱠᱟ ᱜᱳᱞ ᱜᱳᱞ ᱚᱱᱟ ᱤᱭᱟᱹ, ᱛᱤ ᱨᱮ ᱜᱳᱞ ᱜᱳᱞ ᱡᱟᱱᱟᱢ ᱠᱟᱜ ᱢᱮ, ᱚᱱᱠᱟ ᱡᱟᱱᱟᱢᱚᱜᱼᱟ᱾ ᱵᱟᱹᱵᱩ ᱫᱚᱭ ᱜᱟᱛᱮ ᱦᱮᱣᱟᱭᱮᱱᱟ ᱦᱚᱸᱜᱼᱚᱭ ᱱᱚᱸᱰᱮ᱾ ᱛᱤᱦᱤᱧ ᱚᱱᱮ ᱛᱮ ᱵᱟᱭᱤᱠ ᱟᱨ ᱩᱱᱠᱤᱱ ᱫᱚ ᱟᱹᱰᱤ ᱠᱚᱥᱴᱚ ᱠᱤᱱ ᱫᱩᱲᱩᱵ ᱟᱠᱟᱱᱟ, ᱯᱩᱨᱟᱹ ᱫᱟᱜ ᱛᱮ ᱞᱚᱦᱚᱫ ᱪᱟᱵᱟᱭᱮᱱᱟ ᱱᱚᱣᱟ ᱜᱤᱛᱤᱞ ᱦᱚᱸ᱾ ᱵᱟᱹᱵᱩ ᱟᱫᱚ ᱫᱷᱟᱲᱟ ᱞᱚᱦᱚᱫᱚᱜ ᱠᱟᱱ ᱠᱷᱟᱡ ᱦᱚᱸ ᱴᱷᱤᱠ ᱜᱮ ᱵᱟᱝ ᱵᱮᱴᱟ, ᱜᱟᱛᱮ ᱨᱟᱹᱥᱠᱟᱹ᱾ ᱟᱵᱮᱱ ᱫᱚ ᱵᱟᱵᱮᱱ ᱜᱟᱛᱮᱜ ᱠᱟᱱᱟ ᱢᱟᱹᱭ? ᱵᱟᱝ᱾ ᱵᱟᱹᱵᱩ ᱛᱟᱠᱚ ᱫᱚ ᱱᱩᱠᱩ ᱠᱚ ᱜᱟᱛᱮᱜ ᱠᱟᱱᱟ᱾ ᱪᱮᱫ ᱪᱚ? ᱪᱮᱫ ᱦᱩᱭᱱᱟ, ᱦᱩᱭᱱᱟ ᱚᱱᱟ ᱫᱚ? जो दांत दिखाएगा वही तो। ᱟᱪᱪᱷᱟ, ᱚᱱᱠᱟ? ᱱᱩᱠᱩ ᱠᱚ ᱜᱟᱛᱮᱜ ᱠᱟᱱᱟ ᱱᱩᱠᱩ᱾ ᱦᱚᱯᱚᱱ ᱦᱳ, ᱛᱟᱺᱜᱤᱧ ᱢᱮ᱾ ᱵᱟᱹᱜᱤᱭᱟᱹᱧ ᱠᱟᱱᱟᱢ ᱥᱮ ᱪᱮᱫ? ᱟᱨ ᱤᱧ ᱟᱨ ᱵᱟᱵᱩ ᱟᱡ ᱯᱟᱯᱟ ᱫᱚᱞᱤᱧ ᱢᱚᱦᱰᱟᱣ ᱠᱟᱱᱟ ᱱᱤᱛᱚᱜ ᱫᱚ ᱛᱷᱚᱲᱟ ᱵᱟᱡᱟᱨ ᱥᱮ, ᱯᱷᱚᱞ ᱠᱚ ᱪᱟᱵᱟᱣ ᱠᱟᱱᱟ ᱛᱚ ᱚᱱᱟ ᱟᱹᱜᱩ᱾ ᱟᱨ ᱟᱞᱮ ᱥᱮᱭᱟᱜ ᱣᱮᱫᱟᱨ ᱩᱱᱟᱹᱜ ᱢᱚᱡᱽ, ᱵᱟᱵᱟᱨᱮ, ᱮᱠᱫᱚᱢ ᱨᱟᱵᱟᱝ ᱨᱟᱵᱟᱝ᱾ ᱛᱚ ᱱᱤᱛᱚᱜ ᱫᱚ ᱚᱲᱟᱜ ᱛᱮ ᱦᱮᱡ ᱦᱩᱭᱱᱟ ᱟᱨ ᱵᱟᱹᱵᱩ ᱫᱚ ᱯᱩᱨᱟᱹ ᱮᱠᱫᱚᱢ ᱜᱟᱵᱟᱜᱟᱵ ᱜᱳᱞᱜᱟᱯᱯᱟᱭ ᱡᱚᱢ ᱠᱮᱫᱟ ᱥᱮ ᱵᱮᱴᱟ? ᱟᱹᱜᱩ ᱛᱚᱨᱟ ᱞᱮᱫᱟᱹᱧ, ᱚᱱᱟ ᱠᱚ ᱡᱚᱢ ᱠᱮᱫᱟ ᱱᱤᱛᱚᱜ ᱫᱚ᱾ ᱚᱱᱟ ᱟᱞᱚᱢ ᱪᱟᱴᱚᱜᱟ, ᱳᱭ, सर्दी हो जाएगी। ᱠᱩᱞᱯᱷᱤ, ᱦᱮᱸ, ᱟᱞᱚᱢ ᱤᱭᱟᱹᱭᱟ᱾ ᱡᱚᱭ ᱠᱟᱱᱟ ᱱᱚᱜᱼᱚᱭ᱾ अब मत करो ना बाबू। इसके बदले कोल्ड ड्रिंक होता तो और भी अच्छा। कोल्ड ड्रिंक होता तो। ᱛᱚ ᱱᱤᱭᱟᱹ ᱵᱞᱚᱜ ᱫᱚ ᱱᱮᱰᱮ ᱜᱤᱧ ᱢᱩᱪᱟᱹᱫ ᱠᱟᱱᱟ᱾ ᱠᱩᱥᱤᱭᱟᱜ ᱠᱷᱟᱡ ᱫᱚᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱯᱮ᱾ हाँ, सही बटन कब मिलता है? वो ढेर सारा सब्सक्राइबर होने के बाद बाबू ᱢᱤᱛᱟᱹᱧᱟ, "मम्मी, आपको कब मिलेगा silver play button, gold play button?" अरे, इतनी वीडियो बनाते रहेंगे तो मिल जाएगा वो भी।